ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱱᱮᱥᱱᱟᱞ ᱯᱷᱩᱴᱵᱚᱞ ᱨᱮᱯᱷᱟᱨᱤ ᱠᱩᱥᱩᱢ ᱢᱟᱨᱰᱤ ᱣᱟᱨᱞᱰ ᱠᱟᱯ ᱨᱮ ᱨᱮᱯᱷᱟᱨᱤ ᱞᱟᱹᱜᱤᱫ ᱠᱩᱠᱢᱩᱭ ᱧᱮᱞ ᱮᱫᱟ᱾ ᱱᱚᱣᱟ ᱫᱷᱟᱹᱨᱛᱤ ᱨᱮ ᱵᱟᱨ ᱨᱚᱠᱚᱢ ᱦᱚᱯᱚᱱ ᱢᱮᱱᱟᱜ ᱠᱚᱣᱟ, ᱢᱤᱫ ᱫᱚ ᱠᱚᱲᱟ ᱦᱚᱯᱚᱱ ᱟᱨ ᱢᱤᱫ ᱫᱚ ᱠᱩᱲᱤ ᱦᱚᱯᱚᱱ᱾ ᱠᱚᱲᱟ ᱦᱚᱯᱚᱱ ᱟᱨ ᱠᱩᱲᱤ ᱦᱚᱯᱚᱱ ᱡᱩᱫᱤ ᱢᱤᱫ ᱛᱮ, ᱢᱤᱫ ᱥᱟᱶᱛᱮ ᱫᱤᱥᱚᱢ ᱵᱷᱟᱹᱞᱟᱹᱭ ᱞᱟᱹᱜᱤᱫ, ᱥᱟᱶᱛᱟ ᱵᱷᱟᱹᱞᱟᱹᱭ ᱞᱟᱹᱜᱤᱫ, ᱱᱤᱡᱮᱨᱟᱜ ᱵᱷᱟᱹᱞᱟᱹᱭ ᱞᱟᱹᱜᱤᱫ, ᱥᱚᱝᱥᱟᱨ ᱵᱷᱟᱹᱞᱟᱹᱭ ᱞᱟᱹᱜᱤᱫ, ᱜᱤᱫᱽᱨᱟᱹ ᱯᱤᱫᱽᱨᱟᱹ ᱵᱷᱟᱹᱞᱟᱹᱭ ᱞᱟᱹᱜᱤᱫ ᱵᱟᱹᱠᱤᱱ ᱠᱟᱹᱢᱤᱭᱟ, ᱛᱟᱦᱚᱞᱮ ᱠᱷᱟᱱ ᱱᱚᱣᱟ ᱥᱚᱝᱥᱟᱨ, ᱱᱚᱣᱟ ᱫᱤᱥᱚᱢ, ᱱᱚᱣᱟ ᱫᱷᱟᱹᱨᱛᱤ ᱱᱟᱯᱟᱭ ᱵᱟᱝ ᱛᱟᱦᱮᱸ ᱫᱟᱲᱮᱭᱟᱜᱼᱟ᱾ ᱢᱮᱱᱠᱷᱟᱱ ᱧᱮᱞᱚᱜ ᱠᱟᱱᱟ, ᱫᱷᱟᱹᱨᱛᱤ ᱨᱮ ᱠᱚᱲᱟ ᱦᱚᱯᱚᱱ ᱥᱟᱹᱥᱤ ᱥᱟᱶᱛᱟ ᱵᱮᱱᱟᱣ ᱟᱠᱟᱱᱟ, ᱠᱩᱲᱤ ᱦᱚᱯᱚᱱ ᱫᱚ ᱚᱸᱰᱮ ᱠᱷᱚᱱ ᱫᱚᱠᱚ ᱪᱷᱟᱰᱟᱜ ᱠᱟᱱᱟ ᱠᱚ, ᱚᱸᱰᱮ ᱠᱷᱚᱱ ᱵᱚᱱ ᱥᱟᱦᱟᱭᱮᱫ ᱠᱚᱣᱟ, ᱚᱱᱟ ᱥᱮᱫ ᱨᱮ ᱵᱟᱵᱚᱱ ᱠᱟᱹᱢᱤ ᱦᱚᱪᱚ ᱟᱠᱚ ᱠᱟᱱᱟ᱾ ᱟᱠᱚ ᱞᱮᱠᱟᱛᱮ ᱥᱟᱶᱛᱟ ᱥᱚᱢᱟᱡᱽ ᱩᱛᱱᱟᱹᱣ ᱞᱟᱹᱜᱤᱫ ᱵᱟᱵᱚᱱ ᱠᱟᱹᱢᱤ ᱦᱚᱪᱚ ᱟᱠᱚ ᱠᱟᱱᱟ, ᱱᱚᱝᱠᱟᱱ ᱱᱤᱫᱚᱨᱥᱚᱱ ᱧᱮᱞᱚᱜ ᱠᱟᱱᱟ᱾ ᱢᱮᱱᱠᱷᱟᱱ ᱱᱤᱛ ᱫᱚ ᱵᱟᱹᱭ ᱵᱟᱹᱭ ᱛᱮ ᱟᱵᱚ ᱥᱚᱢᱟᱡᱽ, ᱟᱵᱚ ᱥᱟᱶᱛᱟ ᱠᱷᱚᱱ, ᱵᱤᱥᱮᱥ ᱠᱟᱭᱛᱮ ᱟᱵᱟᱨ ᱥᱟᱱᱛᱟᱲ ᱥᱚᱢᱟᱡᱽ ᱠᱷᱚᱱ ᱦᱚᱸ ᱟᱨ ᱠᱚᱲᱟ ᱦᱚᱯᱚᱱ ᱥᱟᱹᱥᱤ ᱥᱟᱶᱛᱟ ᱨᱮᱱᱟᱜ ᱢᱤᱫ ᱵᱟᱨ ᱠᱚ ᱟᱱᱟᱴ ᱟᱸᱡᱷᱟᱴ ᱠᱚ ᱥᱟᱦᱟ ᱠᱟᱛᱮᱫ ᱠᱩᱲᱤ ᱦᱚᱯᱚᱱ ᱦᱚᱸ ᱱᱚᱣᱟ ᱫᱷᱟᱹᱨᱛᱤ, ᱱᱚᱣᱟ ᱥᱚᱢᱟᱡᱽ, ᱱᱚᱣᱟ ᱫᱤᱥᱚᱢ ᱨᱮ ᱟᱠᱚᱣᱟᱜ ᱯᱟᱨᱯᱷᱚᱨᱢᱮᱱᱥ, ᱟᱠᱚᱣᱟᱜ ᱫᱟᱲᱮ, ᱟᱠᱚᱣᱟᱜ ᱠᱟᱨᱫᱷᱟᱹᱱᱤ ᱠᱚ ᱩᱫᱩᱜ ᱨᱮᱱᱟᱜ ᱠᱚ ᱠᱩᱨᱩᱢᱩᱴᱩ ᱟᱠᱟᱫᱟ᱾ ᱚᱱᱠᱟᱜᱮ ᱢᱤᱫ ᱢᱟᱹᱭ ᱠᱩᱥᱩᱢ ᱢᱟᱱᱰᱤ ᱵᱤᱨᱵᱷᱩᱢ ᱨᱮᱱᱟᱜ ᱥᱤᱣᱲᱤ ᱵᱟᱡᱟᱨ ᱟᱵᱫᱟᱨᱯᱩᱨ ᱟᱹᱫᱤᱵᱟᱹᱥᱤ ᱥᱯᱳᱨᱴ ᱠᱞᱟᱵᱽ ᱰᱟᱹᱦᱤ ᱨᱮ, ᱚᱠᱟ ᱰᱟᱹᱦᱤ ᱫᱚ ᱵᱤᱨ ᱵᱟᱹᱡᱟᱹᱞ ᱥᱚᱨᱮᱱᱟᱜ ᱰᱟᱹᱦᱤ ᱠᱟᱱᱟ, ᱩᱱᱤ ᱧᱩᱛᱩᱢ ᱛᱮ ᱚᱱᱟ ᱰᱟᱹᱦᱤ ᱫᱚ, ᱚᱸᱰᱮ ᱢᱟᱹᱭ ᱠᱩᱥᱩᱢ ᱢᱟᱱᱰᱤ ᱱᱟᱣᱟ ᱠᱟᱨᱛᱮ ᱧᱟᱢ ᱦᱩᱭᱱᱟ, ᱞᱟᱹᱭ ᱜᱟᱱᱚᱜᱼᱟ ᱟᱵᱤᱥᱠᱟᱨ ᱦᱩᱭᱱᱟ᱾ ᱚᱠᱚᱭ ᱫᱚ ᱱᱮᱥᱱᱟᱞ ᱨᱮᱯᱷᱟᱨᱤ ᱠᱟᱱᱟᱭ, ᱚᱠᱚᱭ ᱫᱚ IFA referee ᱠᱟᱱᱟᱭ, ᱚᱠᱚᱭ ᱫᱚ ᱨᱮᱯᱷᱟᱨᱤ ᱞᱟᱹᱜᱤᱫ ᱤᱱᱰᱤᱭᱟᱱ ᱨᱤᱯᱨᱮᱡᱮᱱᱴ ᱮ ᱠᱚᱨᱟᱣ ᱠᱟᱫᱟ᱾ ᱩᱱᱤ ᱨᱮᱯᱷᱟᱨᱤ ᱞᱟᱹᱜᱤᱫ ᱮ ᱪᱟᱞᱟᱣ ᱠᱟᱱᱟᱭ ᱮᱥᱤᱭᱟ ᱨᱮᱱᱟᱜ ᱫᱤᱥᱚᱢ ᱠᱚ, ᱡᱮᱢᱚᱱ ᱵᱟᱝᱞᱟ ᱫᱤᱥᱚᱢ, ᱢᱟᱞᱚᱭᱮᱥᱤᱭᱟ, ᱡᱟᱯᱟᱱ, ᱠᱟᱡᱟᱠᱥᱛᱟᱱ, ᱞᱟᱣᱩᱥ, ᱱᱮᱯᱟᱞ ᱮᱢᱟᱱ ᱫᱤᱥᱚᱢ ᱠᱚ᱾ ᱩᱱᱤ ᱠᱚᱨᱮ ᱩᱱᱤ ᱟᱹᱰᱤ ᱱᱟᱯᱟᱭ ᱵᱷᱟᱵᱽᱛᱮ ᱚᱱᱟ ᱠᱚᱨᱮ ᱨᱮᱯᱷᱟᱨᱤᱝ ᱮ ᱠᱚᱨᱟᱣ ᱠᱟᱫᱟᱭ᱾ ᱚᱱᱟ ᱥᱟᱶᱛᱮ ᱩᱱᱤ ᱫᱚ ᱱᱤᱛᱚᱜ ᱟᱨᱦᱚᱸ ᱟᱹᱰᱤ ᱢᱟᱨᱟᱝ ᱢᱟᱨᱟᱝ ᱠᱩᱠᱢᱩ ᱛᱟᱭ, ᱵᱷᱟᱵᱽᱱᱟ ᱛᱟᱭ᱾ ᱩᱱᱤ ᱫᱚ ᱱᱚᱣᱟ ᱮᱥᱤᱭᱟ ᱯᱟᱨᱚᱢ ᱠᱟᱛᱮᱫ ᱱᱚᱣᱟ ᱫᱚ ᱣᱟᱨᱞᱰ ᱨᱮ ᱩᱱᱤᱭᱟᱜ ᱵᱷᱟᱵᱽᱱᱟ ᱛᱟᱭ᱾ ᱯᱷᱤᱯᱟ ᱨᱮ ᱠᱷᱚᱱ ᱩᱱᱤ ᱫᱚ ᱵᱮᱪ ᱦᱟᱛᱟᱣ ᱠᱟᱛᱮᱫ, ᱯᱷᱤᱯᱟ ᱠᱷᱚᱱ ᱡᱟᱛᱮ ᱵᱮᱪ ᱧᱟᱢᱚᱜ ᱢᱟ, ᱚᱱᱟ ᱞᱟᱹᱜᱤᱫ ᱛᱮ ᱩᱱᱤ ᱠᱩᱨᱩᱢᱩᱴᱩ ᱠᱟᱫᱟᱭ᱾ ᱯᱷᱤᱯᱟ ᱵᱮᱪ ᱧᱟᱢ ᱠᱟᱛᱮᱫ ᱩᱱᱤ ᱚᱞᱤᱢᱯᱤᱠ, ᱣᱟᱨᱞᱰ ᱠᱟᱯ ᱠᱚᱨᱮ ᱡᱟᱛᱮ ᱨᱮᱯᱷᱟᱨᱤ ᱫᱟᱲᱮᱭᱟᱜ ᱢᱟ, ᱱᱚᱝᱠᱟᱱ ᱢᱤᱫᱴᱟᱝ ᱥᱟᱱᱛᱟᱲ ᱛᱤᱨᱞᱟᱹ ᱱᱩᱱ ᱢᱟᱨᱟᱝ ᱫᱷᱟᱹᱨᱛᱤ ᱫᱤᱥᱚᱢ ᱟᱭᱟᱜ ᱠᱚᱵᱽᱡᱟ ᱨᱮ ᱟᱹᱜᱩ ᱞᱟᱹᱜᱤᱫ ᱠᱩᱨᱩᱢᱩᱴᱩ ᱠᱟᱫᱟᱭ᱾ ᱩᱱᱤ ᱢᱟᱹᱭ ᱠᱩᱥᱩᱢ ᱢᱟᱱᱰᱤ ᱥᱟᱶᱛᱮ ᱥᱟᱨ ᱥᱟᱹᱜᱩᱱ ᱨᱮᱱ staff reporter, senior staff reporter Bhimsen Murmu Bir Bajal Soren ᱰᱟᱹᱦᱤᱨᱮ, ᱚᱠᱟ ᱫᱚ ᱟᱵᱫᱟᱨᱯᱩᱨ ᱟᱹᱫᱤᱵᱟᱹᱥᱤ ᱥᱯᱳᱨᱴᱤᱝ ᱠᱞᱟᱵᱽ ᱦᱚᱛᱮᱡ ᱛᱮ ᱡᱟᱦᱟᱸ ᱦᱟᱞᱮ ᱜᱮ ᱯᱷᱩᱴᱵᱚᱞ ᱠᱷᱮᱞᱳᱸᱰ ᱦᱩᱭᱱᱟ, ᱚᱸᱰᱮ ᱚᱱᱟ ᱰᱟᱹᱦᱤᱨᱮ ᱩᱱᱤ ᱨᱮᱯᱷᱟᱨᱤ ᱞᱟᱹᱜᱤᱫ ᱮ ᱪᱟᱞᱟᱣ ᱞᱮᱱᱟ ᱠᱩᱥᱩᱢ ᱢᱟᱱᱰᱤ᱾ ᱚᱱᱟ ᱛᱟᱞᱟᱢᱟᱞᱟ ᱩᱱᱤ ᱴᱷᱮᱱ ᱠᱷᱚᱱ, ᱚᱱᱟ ᱰᱟᱹᱦᱤ ᱠᱷᱚᱱ ᱩᱱᱤ ᱴᱷᱮᱱ ᱠᱷᱚᱱ ᱪᱮᱫ ᱠᱚᱭ ᱵᱟᱲᱟᱭ ᱟᱹᱜᱩ ᱟᱠᱟᱫᱟ, ᱪᱮᱫ ᱠᱚᱭ ᱥᱮᱴᱮᱨ ᱟᱠᱟᱫ ᱵᱚᱱᱟ, ᱟᱵᱚᱭᱤᱡ ᱥᱟᱨ ᱥᱟᱹᱜᱩᱱ ᱨᱮᱱ ᱥᱴᱟᱯ ᱥᱤᱱᱤᱭᱟᱨ ᱨᱤᱯᱳᱨᱴᱟᱨ, ᱩᱱᱤ ᱴᱷᱮᱱ ᱜᱮᱵᱚᱱ ᱟᱸᱡᱚᱢᱟ ᱪᱮᱫ ᱠᱚᱭ ᱟᱹᱜᱩ ᱟᱠᱟᱫ ᱵᱚᱱᱟ, ᱪᱮᱫ ᱠᱚᱭ ᱜᱮᱢᱮᱨ ᱟᱠᱟᱫ ᱵᱚᱱᱟ᱾ ᱫᱮᱞᱟ ᱵᱚᱱ ᱟᱸᱡᱚᱢ ᱞᱮᱜᱮ ᱟᱵᱚᱭᱤᱡ ᱥᱤᱱᱤᱭᱟᱨ ᱨᱤᱯᱳᱨᱴᱟᱨ, ᱥᱟᱨ ᱥᱟᱹᱜᱩᱱ ᱨᱮᱱ ᱥᱤᱱᱤᱭᱟᱨ ᱨᱤᱯᱳᱨᱴᱟᱨ ᱪᱮᱫ ᱠᱚ ᱥᱟᱸᱫᱮᱥᱮ ᱜᱮᱢᱮᱨ ᱟᱹᱜᱩ ᱟᱠᱟᱫ ᱵᱚᱱᱟ᱾ ᱛᱮᱦᱮᱧ ᱟᱵᱚ ᱱᱚᱰᱮ ᱥᱤᱣᱲᱤ ᱟᱵᱫᱟᱨᱯᱩᱨ ᱵᱚᱞ ᱜᱟᱛᱮᱜ ᱴᱟᱺᱰᱤ ᱨᱮ ᱟᱵᱚ ᱵᱚᱱ ᱦᱮᱡ ᱟᱠᱟᱱᱟ᱾ ᱟᱨ ᱛᱮᱦᱮᱧ ᱱᱚᱝᱠᱟᱱ ᱢᱤᱫᱴᱮᱡ ᱜᱟᱹᱠᱷᱩᱲᱟᱱ ᱛᱤᱨᱞᱟᱹ ᱵᱚᱱ ᱧᱟᱢ ᱟᱠᱟᱫᱮᱭᱟ, ᱡᱟᱦᱟᱸᱭ ᱫᱚ ᱟᱡ ᱦᱚᱸ ᱦᱩᱭ ᱫᱟᱲᱮᱭᱟᱜ ᱠᱷᱟᱱ ᱵᱚᱞᱮ ᱜᱟᱛᱮᱜ ᱠᱟᱱ ᱛᱟᱦᱮᱸ ᱠᱟᱱᱟ, ᱥᱮ ᱱᱤᱛᱚᱜ ᱵᱚᱞᱮ ᱠᱷᱮᱞ ᱦᱚᱪᱚᱭᱮᱫ ᱠᱚᱣᱟ᱾ ᱟᱹᱰᱤ ᱟᱹᱰᱤ ᱡᱟᱭᱜᱟ ᱨᱮᱜᱮ ᱧᱮᱞ ᱧᱟᱢ ᱟᱠᱟᱱᱟᱭ, ᱟᱸᱡᱚᱢ ᱟᱠᱟᱱᱟ᱾ ᱱᱤᱛᱚᱜ ᱩᱱᱤᱭᱟᱜ ᱢᱚᱪᱟ ᱠᱷᱚᱡ ᱜᱮᱵᱚᱱ ᱟᱸᱡᱚᱢᱟ ᱚᱠᱟ ᱠᱚᱨᱮ ᱥᱮ ᱪᱮᱫ ᱞᱮᱠᱟᱛᱮ ᱱᱚᱣᱟ ᱩᱫᱽᱜᱟᱹᱣ ᱮ ᱧᱟᱢ ᱟᱠᱟᱫᱟ᱾ ᱱᱚᱝᱠᱟᱱ ᱢᱤᱫᱴᱮᱡ ᱴᱟᱺᱰᱤ ᱠᱟᱱᱟ, ᱡᱟᱦᱟᱸ ᱨᱮᱫᱚ 2019 ᱠᱷᱚᱱ ᱵᱤᱨ ᱵᱟᱱᱴᱟ ᱵᱟᱹᱡᱟᱹᱞ ᱥᱚᱨᱮᱱᱟᱜ ᱧᱩᱛᱩᱢ ᱛᱮ ᱢᱤᱫᱴᱮᱡ ᱢᱮᱞᱟ ᱥᱮ ᱥᱮᱢᱤᱱᱟᱨ ᱦᱩᱭᱩᱜ ᱠᱟᱱᱟ᱾ ᱯᱟᱹᱦᱤᱞ ᱦᱤᱞᱳᱜ ᱥᱮᱢᱤᱱᱟᱨ ᱦᱩᱭᱩᱜ ᱠᱟᱱᱟ, ᱟᱹᱰᱤ ᱟᱹᱰᱤ ᱜᱩᱱᱟᱱ ᱠᱚ ᱱᱚᱰᱮ ᱠᱚ ᱦᱤᱡᱩᱜ ᱠᱟᱱᱟ, ᱩᱱᱠᱩᱣᱟᱜ ᱫᱟᱢᱟᱱ ᱠᱟᱛᱷᱟ ᱠᱚ ᱥᱚᱫᱚᱨᱮᱫ ᱠᱟᱱᱟ᱾ ᱴᱷᱤᱠ ᱱᱚᱣᱟ ᱴᱟᱺᱰᱤ ᱨᱮᱜᱮ ᱛᱮᱦᱮᱧ ᱟᱵᱚ ᱵᱚᱱ ᱧᱟᱢ ᱠᱟᱫᱮᱭᱟ ᱨᱮᱯᱷᱟᱨᱤ ᱦᱤᱥᱟᱹᱵ ᱛᱮ ᱠᱩᱥᱩᱢ ᱢᱟᱨᱰᱤ᱾ ᱫᱮᱞᱟ ᱵᱚᱱ ᱩᱱᱤᱭᱟᱜ ᱢᱚᱪᱟ ᱠᱷᱚᱱ ᱱᱤᱛᱚᱜ ᱵᱚᱱ ᱟᱸᱡᱚᱢᱟ᱾ ᱛᱮᱦᱮᱧ ᱡᱮ ᱱᱚᱜᱼᱚᱭ ᱟᱞᱮ ᱱᱚᱰᱮᱢ ᱦᱮᱡ ᱟᱠᱟᱱ, ᱟᱢ ᱪᱮᱫ ᱞᱮᱠᱟᱢ ᱵᱩᱡᱷᱟᱹᱣ ᱮᱫᱟ? ᱤᱧ ᱫᱚ ᱟᱹᱰᱤ ᱢᱚᱡᱽ ᱜᱤᱧ ᱵᱩᱡᱷᱟᱹᱣᱮᱫᱼᱟ ᱱᱚᱰᱮ, ᱵᱮᱥ ᱜᱮ᱾ ᱫᱟᱫᱟ ᱛᱟᱠᱚ ᱟᱹᱰᱤ ᱫᱤᱱ ᱟᱜᱮ ᱠᱷᱚᱱ ᱜᱮᱠᱚ ᱢᱮᱛᱟ ᱟᱠᱟᱫᱤᱧᱟ ᱱᱚᱰᱮ ᱠᱷᱮᱞᱟ ᱨᱮᱭᱟᱜ ᱠᱟᱛᱷᱟ᱾ ᱟᱫᱚ ᱤᱧ ᱦᱚᱧ ᱠᱚᱱᱯᱷᱟᱨᱢ ᱞᱮᱫᱼᱟ, ᱛᱮ ᱱᱚᱜᱼᱚᱭ ᱤᱧ ᱥᱮᱴᱮᱨᱮᱱᱟ᱾ ᱛᱤᱦᱤᱧ ᱡᱮ ᱱᱚᱜᱼᱚᱭ ᱟᱢ ᱨᱮᱯᱷᱨᱤ ᱦᱤᱥᱟᱹᱵ ᱛᱮ ᱟᱢ ᱱᱚᱰᱮ ᱦᱮᱱᱟᱢᱟ, ᱱᱚᱣᱟ ᱩᱫᱽᱜᱟᱹᱣ ᱪᱮᱫ ᱟᱢ ᱱᱤᱡᱮᱛᱮᱢ ᱠᱷᱮᱞᱮᱫ ᱛᱟᱦᱮᱱᱟ ᱞᱟᱦᱟ, ᱥᱮ ᱰᱟᱭᱨᱮᱠᱴ ᱜᱮ ᱟᱢ ᱨᱮᱯᱷᱨᱤ ᱦᱤᱥᱟᱹᱵ ᱛᱮ ᱟᱢ ᱠᱳᱪ ᱮᱢ ᱦᱟᱛᱟᱣ ᱠᱟᱫᱟ ᱟᱨ ᱠᱳᱪ ᱞᱮᱠᱟᱛᱮ ᱟᱢᱮᱢ ᱦᱮᱡ ᱟᱠᱟᱱᱟ? ᱵᱟᱝ, ᱤᱧ ᱫᱚ ᱯᱩᱭᱞᱩ ᱛᱮᱫᱚ ᱮᱛᱷᱞᱤᱴ ᱤᱧ ᱛᱟᱦᱮᱸ ᱠᱟᱱᱟ, ᱮᱛᱷᱞᱮᱴᱤᱠᱥ ᱤᱧ ᱠᱚᱨᱟᱣ ᱛᱟᱦᱮᱸᱜᱼᱟ᱾ ᱛᱟᱨᱯᱚᱨᱮ ᱚᱱᱟ ᱢᱮᱴᱨᱤᱠ ᱥᱚᱢᱚᱭ ᱚᱱᱟ ᱠᱚᱫᱚᱧ ᱵᱟᱹᱜᱤ ᱞᱮᱫ ᱛᱟᱦᱮᱸᱜᱼᱟ᱾ ᱤᱱᱟᱹ ᱯᱚᱨᱮ ᱤᱧ ᱫᱟᱫᱟ ᱦᱮᱱᱟᱭᱟ ᱫᱮᱵᱟᱥᱤᱥ ᱢᱟᱱᱰᱤ, ᱩᱱᱤ ᱦᱚᱸ ᱱᱮᱥᱱᱮᱞ ᱨᱮᱯᱷᱨᱤ ᱠᱟᱱᱟᱭ᱾ ᱩᱱᱤ ᱤᱧᱮ ᱥᱟᱡᱮᱥᱴ ᱠᱤᱫᱤᱧᱟ ᱡᱮ ᱟᱢ ᱱᱚᱣᱟᱢ ᱠᱚᱨᱟᱣ ᱫᱟᱲᱮᱭᱟᱜᱼᱟ, ᱧᱮᱞ ᱢᱮ᱾ ᱟᱫᱚ ᱤᱧ ᱱᱚᱣᱟ ᱨᱮᱭᱟᱜ ᱯᱚᱨᱤᱠᱠᱷᱟᱧ ᱮᱢ ᱠᱮᱜᱼᱟ, ᱯᱷᱤᱴᱱᱮᱥ ᱤᱧ ᱮᱢ ᱠᱮᱜᱼᱟ, ᱨᱤᱴᱮᱱ ᱤᱧ ᱮᱢ ᱠᱮᱜᱼᱟ, ᱵᱷᱟᱭᱵᱟ, ᱢᱮᱛᱷ, ᱡᱷᱚᱛᱚ ᱠᱤᱪᱷᱩ ᱜᱮ ᱟᱞᱮ ᱱᱚᱣᱟ ᱠᱚ ᱯᱚᱨᱤᱠᱠᱷᱟ ᱠᱚᱠᱚ ᱦᱟᱛᱟᱣ ᱛᱟᱞᱮᱭᱟ᱾ ᱤᱱᱟᱹ ᱠᱳᱣᱟᱞᱤᱯᱷᱟᱭ ᱠᱟᱛᱮ ᱤᱧ IFA ᱨᱮᱡᱤᱡ ᱨᱮᱯᱷᱨᱤ ᱯᱨᱚᱛᱷᱚᱢᱤᱧ ᱦᱩᱭᱮᱱᱟ᱾ ᱤᱱᱟᱹ ᱯᱚᱨᱮ ᱱᱮᱥᱱᱮᱞ ᱨᱮᱯᱷᱨᱤᱧ ᱦᱩᱭᱮᱱᱟ, ᱱᱮᱥᱱᱮᱞ ᱨᱮᱡᱟᱜ ᱟᱹᱰᱤᱜᱟᱱ ᱢᱮᱪ ᱤᱧ ᱚᱯᱷᱤᱥᱤᱭᱮᱴ ᱟᱠᱟᱫᱼᱟ᱾ ᱤᱱᱟᱹ ᱯᱚᱨᱮ ᱤᱧ ᱤᱱᱰᱤᱭᱟ ᱨᱤᱯᱨᱮᱡᱮᱱᱴ ᱱᱮᱛᱟᱨ ᱫᱚ ᱵᱟᱦᱨᱮᱧ ᱪᱟᱞᱟᱜ ᱜᱮᱭᱟ, AFC under ᱨᱮ ᱤᱧ ᱟᱹᱰᱤᱜᱟᱱ ᱮᱥᱟᱭᱤᱱᱢᱮᱱᱴ ᱜᱤᱧ ᱠᱚᱨᱟᱣ ᱟᱠᱟᱫᱼᱟ, ᱨᱤᱯᱨᱮᱡᱮᱱᱴ ᱟᱠᱟᱫ ᱟᱹᱧ ᱤᱱᱰᱤᱭᱟ᱾ ᱛᱚ ᱤᱧ ᱫᱚ ᱯᱩᱭᱞᱩ ᱫᱚ ᱫᱟᱫᱟᱭ ᱠᱚᱨᱟᱣ ᱛᱟᱦᱮᱸᱜᱼᱟ, ᱫᱮᱵᱟᱥᱤᱥ᱾ ᱚᱠᱟ ᱚᱠᱟ ᱠᱚ ᱡᱟᱭᱜᱟ ᱨᱮ ᱟᱢ ᱨᱮᱯᱷᱨᱤ ᱦᱤᱥᱟᱹᱵ ᱛᱮᱢ ᱪᱟᱞᱟᱣ ᱟᱠᱟᱱᱟ, ᱵᱷᱟᱨᱚᱛ ᱥᱮ ᱵᱷᱟᱨᱚᱛ ᱵᱟᱦᱨᱮ ᱦᱚᱸ ᱱᱚᱝᱠᱟ? ᱦᱚᱸ, ᱵᱷᱟᱨᱚᱛ ᱢᱚᱫᱽᱫᱷᱮ ᱨᱮᱫᱚ ᱟᱹᱰᱤ ᱜᱟᱱ ᱥᱴᱮᱴ ᱜᱤᱧ ᱪᱟᱞᱟᱣ ᱟᱠᱟᱱᱟ᱾ ᱟᱨ ᱵᱷᱟᱨᱚᱛ ᱵᱟᱦᱨᱮ AFC under ᱨᱮ ᱤᱧ ᱵᱟᱝᱞᱟᱫᱮᱥ ᱤᱧ ᱪᱟᱞᱟᱣ ᱟᱠᱟᱱᱟ, ᱢᱟᱞᱚᱭᱮᱥᱤᱭᱟᱧ ᱪᱟᱞᱟᱣ ᱟᱠᱟᱱᱟ, ᱡᱟᱯᱟᱱ, ᱞᱟᱳᱥ, ᱛᱟᱡᱟᱠᱤᱥᱛᱟᱱ, ᱱᱮᱯᱟᱞ, ᱱᱤᱭᱟᱹ ᱠᱚ ᱠᱟᱱᱴᱨᱤ ᱨᱮ, ᱢᱟᱱᱮ ᱮᱥᱤᱭᱟᱱ ᱵᱷᱤᱛᱤᱨ ᱨᱮ ᱚᱠᱟ ᱠᱚ ᱦᱮᱱᱟᱜᱼᱟ, ᱚᱱᱟ ᱠᱚᱨᱮᱧ ᱪᱟᱞᱟᱣ ᱟᱠᱟᱱ ᱛᱮ ᱚᱯᱷᱤᱥᱤᱭᱮᱴ ᱟᱠᱟᱫᱼᱟ᱾ ᱛᱤᱦᱤᱧ ᱱᱚᱜᱼᱚᱭ ᱵᱤᱵᱷᱤᱱᱱᱚ ᱡᱟᱭᱜᱟ ᱨᱮ ᱟᱢᱮᱢ ᱨᱮᱯᱷᱨᱤ ᱟᱹᱜᱩᱭᱮᱫ ᱠᱟᱱ, ᱨᱮᱯᱷᱨᱤ ᱟᱹᱰᱤ ᱟᱞᱜᱟ ᱠᱟᱛᱷᱟ ᱫᱚ ᱵᱟᱝ ᱠᱟᱱᱟ᱾ ᱟᱹᱰᱤ ᱟᱭᱢᱟ ᱡᱟᱭᱜᱟ ᱨᱮᱜᱮ ᱟᱭᱢᱟ ᱞᱮᱠᱟᱱᱟᱜ ᱮᱴᱠᱮᱴᱚᱬᱮ ᱧᱟᱢᱚᱜᱼᱟ, ᱢᱮᱱᱠᱷᱟᱱ ᱱᱚᱜᱼᱚ ᱱᱚᱣᱟ ᱠᱚ ᱮᱴᱠᱮᱴᱚᱬᱮ ᱯᱟᱨᱚᱢ ᱠᱟᱛᱮᱫ ᱨᱮᱦᱚᱸ ᱟᱢ ᱱᱚᱜᱼᱚᱭ ᱮᱢ ᱠᱟᱹᱢᱤᱭᱮᱫ ᱠᱟᱱ, ᱱᱚᱣᱟ ᱟᱢᱟᱜ ᱠᱷᱟᱴᱚ ᱢᱟᱪᱷᱟᱛᱮ ᱢᱤᱫᱴᱮᱡ ᱟᱢᱟᱜ ᱚᱵᱷᱤᱜᱽᱜᱚᱛᱟ ᱞᱟᱹᱭ ᱢᱮ᱾ ᱦᱚᱸ, ᱯᱩᱭᱞᱩ ᱯᱩᱭᱞᱩ ᱫᱚ ᱟᱹᱰᱤ ᱜᱟᱱ ᱜᱮ ᱥᱚᱢᱚᱥᱥᱟ ᱛᱤᱸᱜᱩ ᱞᱮᱱᱟ᱾ ᱢᱟᱴᱷ ᱨᱮᱦᱚᱸ ᱚᱠᱚᱭ ᱦᱚᱸ ᱵᱷᱟᱹᱜᱤ ᱵᱟᱠᱚ ᱵᱩᱡᱷᱟᱹᱣ ᱛᱟᱦᱮᱸᱜᱼᱟ, ᱯᱞᱮᱭᱟᱨᱥ ᱦᱚᱸ ᱵᱟᱠᱚ ᱠᱩᱥᱤᱭᱟᱜ ᱛᱟᱦᱮᱸᱜᱼᱟ ᱰᱤᱥᱤᱡᱚᱱ ᱠᱚ᱾ ᱠᱤᱱᱛᱩ ᱟᱫᱚ ᱱᱮᱛᱟᱨ ᱠᱚᱨᱟᱣ ᱠᱚᱨᱟᱣ ᱛᱮ ᱫᱟᱫᱟ ᱟᱹᱰᱤ ᱜᱟᱱᱮ ᱥᱟᱯᱳᱨᱴ ᱟᱠᱟᱫᱤᱧᱟ, ᱫᱟᱫᱟᱭ ᱤᱫᱤᱧ ᱛᱟᱦᱮᱸᱜᱼᱟ᱾ ᱟᱨ ᱡᱷᱚᱛᱚ ᱦᱚᱲ ᱠᱚ ᱪᱤᱱᱦᱟᱹᱣ ᱛᱟᱦᱮᱸᱜᱼᱟ ᱫᱟᱫᱟ, ᱛᱚ ᱫᱟᱫᱟ ᱠᱷᱟᱹᱛᱤᱨ ᱤᱧ ᱦᱚᱸ ᱡᱟᱦᱟᱸᱭ ᱩᱱᱟᱹᱜ ᱥᱚᱦᱚᱡ ᱛᱮᱫᱚ ᱪᱮᱫ ᱦᱚᱸ ᱵᱟᱠᱚ ᱢᱤᱛᱟᱹᱧ ᱛᱟᱦᱮᱸᱜᱼᱟ᱾ ᱵᱟ ᱱᱮᱛᱟᱨ ᱫᱚ ᱠᱚᱨᱟᱣ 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 ᱛᱮ ᱡᱷᱚᱛᱚ ᱦᱚᱲ ᱠᱚ ᱪᱤᱱᱦᱟᱹᱣ ᱪᱟᱵᱟ ᱠᱤᱫᱤᱧᱟ᱾ ᱱᱤᱛᱚᱜ ᱫᱚ ᱩᱱᱟᱹᱜ ᱫᱚ ᱚᱥᱩᱵᱤᱫᱷᱟ ᱵᱟᱝ ᱦᱩᱭᱩᱜ ᱜᱮᱭᱟ᱾ ᱱᱤᱛᱚᱜ ᱫᱚ ᱡᱷᱚᱛᱚ ᱯᱞᱮᱭᱟᱨ ᱠᱚ ᱥᱟᱞᱟᱜ ᱦᱚᱸ ᱵᱷᱟᱹᱜᱤ ᱵᱚᱱᱰᱤᱝ ᱦᱩᱭ ᱠᱟᱱᱟ, ᱩᱱᱠᱩ ᱦᱚᱸ ᱴᱷᱤᱠ ᱴᱷᱟᱠ ᱜᱮ ᱵᱤᱦᱮᱵᱤᱭᱟᱨ ᱠᱚ ᱫᱚᱦᱚᱭ ᱜᱮᱭᱟ, ᱵᱷᱟᱹᱜᱤ ᱴᱷᱤᱠ ᱠᱚ ᱨᱚᱲ ᱜᱮᱭᱟ ᱟᱨ ᱵᱮᱥ ᱛᱮᱜᱮ ᱠᱚ ᱪᱟᱹᱞᱩᱭ ᱜᱮᱭᱟ᱾ ᱟᱨ ᱚᱲᱟᱜ ᱠᱷᱚᱱ ᱦᱚᱸ ᱫᱚᱢᱮ ᱠᱚ ᱥᱟᱯᱳᱨᱴᱤᱧ ᱜᱮᱭᱟ, ᱛᱚ ᱚᱥᱩᱵᱤᱫᱷᱟ ᱵᱟᱝ ᱦᱩᱭ ᱠᱟᱱ ᱛᱤᱧᱟ᱾ ᱟᱸᱡᱚᱢ ᱫᱟᱞᱮ, ᱛᱤᱦᱤᱧ ᱱᱚᱰᱮᱢ ᱦᱮᱡ ᱟᱠᱟᱱ, ᱟᱢᱟᱜ ᱢᱩᱥᱠᱤᱞᱟᱜ ᱫᱮᱭᱟ ᱜᱤᱰᱤ ᱠᱟᱛᱮᱫ ᱦᱚᱸ ᱟᱢᱟᱜ ᱨᱟᱹᱥᱠᱟᱹ ᱥᱚᱫᱚᱨ ᱞᱟᱹᱜᱤᱫ ᱥᱮ ᱱᱚᱰᱮ ᱡᱟᱦᱟᱸ ᱱᱮᱣᱛᱟ ᱟᱢᱮᱢ ᱟᱛᱟᱝ ᱫᱟᱨᱟᱢ ᱟᱠᱟᱫ, ᱫᱮᱞᱟᱵᱚᱱ ᱟᱵᱚ ᱥᱟᱱᱛᱟᱞ ᱛᱤᱨᱞᱟᱹ ᱠᱟᱱᱟᱭ, ᱜᱚᱨᱚᱵᱽ ᱨᱮᱭᱟᱜ ᱠᱟᱛᱷᱟ ᱠᱟᱱᱟ᱾ ᱪᱮᱫᱟᱜ ᱡᱮ ᱱᱩᱱᱟᱹᱜ ᱞᱟᱦᱟ ᱦᱟᱹᱵᱤᱡ ᱠᱩᱠᱢᱩ ᱟᱹᱰᱤ ᱜᱟᱱ ᱜᱮ ᱵᱟᱠᱚ ᱧᱮᱞᱮᱫ ᱠᱟᱱᱟ᱾ ᱱᱚᱣᱟ ᱤᱭᱟᱹᱛᱮ ᱥᱟᱭ ᱥᱟᱭ ᱥᱟᱨᱦᱟᱣ᱾ ᱟᱨ ᱢᱤᱫᱴᱤᱡ ᱦᱩᱰᱤᱧ ᱠᱟᱛᱷᱟ ᱟᱞᱮ ᱵᱟᱰᱟᱭ ᱥᱟᱱᱟ ᱞᱮᱭᱟ, ᱡᱮ ᱛᱤᱦᱤᱧ ᱠᱟᱛᱮᱫ ᱵᱤᱥᱮᱥ ᱠᱚᱨᱮ ᱢᱤᱫ ᱵᱟᱨ ᱠᱟᱹᱴᱤᱡ ᱠᱟᱹᱴᱤᱡ ᱠᱩᱲᱤ ᱵᱚᱞ ᱠᱷᱮᱞ ᱠᱚ ᱠᱷᱩᱵ ᱠᱚ ᱥᱮᱬᱟᱭᱮᱫ ᱠᱟᱱᱟ, ᱢᱮᱱᱠᱷᱟᱱ ᱴᱷᱤᱠ ᱴᱷᱟᱠ ᱵᱟᱠᱚ ᱥᱮᱬᱟᱭᱮᱫᱟ᱾ ᱚᱠᱟ ᱞᱮᱠᱟᱨᱮ ᱱᱩᱠᱩ ᱠᱚ ᱥᱮᱬᱟ ᱞᱮᱠᱷᱟᱱ ᱴᱷᱤᱠ ᱡᱟᱭᱜᱟ ᱨᱮ ᱱᱩᱠᱩ ᱠᱚ ᱮᱪᱤᱵᱷ ᱫᱟᱲᱮᱭᱟᱜᱼᱟ? ᱦᱚᱯᱚᱱ ᱠᱷᱚᱱ ᱜᱮ ᱡᱮᱦᱮᱛᱩ ᱠᱚ ᱯᱨᱮᱠᱴᱤᱥᱚᱜ ᱠᱟᱱᱟ, ᱛᱚ ᱴᱷᱤᱠ ᱡᱟᱭᱜᱟ ᱫᱚ ᱮᱪᱤᱵᱷ ᱜᱟᱱᱚᱜᱼᱟ, ᱠᱤᱱᱛᱩ ᱟᱵᱚ ᱫᱚ ᱟᱵᱚ ᱥᱟᱶᱛᱟ ᱜᱮ ᱠᱟᱹᱴᱤᱡ ᱛᱟᱭᱱᱚᱢ ᱥᱮᱱ ᱜᱮ ᱛᱟᱦᱮᱸ ᱨᱮᱭᱟᱜ ᱩᱱᱠᱩᱣᱟᱜ ᱫᱚ ᱢᱳᱴᱤᱵᱷ ᱛᱟᱠᱚ᱾ ᱩᱱᱠᱩ ᱫᱚ ᱜᱤᱫᱽᱨᱟᱹ ᱠᱚᱠᱚ ᱞᱟᱦᱟᱜ ᱥᱟᱱᱟᱭᱮᱫ ᱠᱚᱣᱟ, ᱛᱚ ᱡᱟᱦᱟᱸ ᱞᱮᱠᱟᱛᱮ ᱯᱷᱮᱢᱮᱞᱤ ᱦᱚᱲ ᱦᱚᱸᱠᱚ ᱡᱟᱦᱟᱱᱟᱜ ᱠᱚ ᱢᱮᱛᱟ ᱠᱚ ᱠᱟᱱ ᱛᱮᱠᱚ ᱟᱴᱠᱟᱣ ᱫᱟᱨᱟᱢᱮᱫ ᱠᱚᱣᱟ, ᱛᱚ ᱚᱱᱠᱟ ᱩᱪᱤᱛ ᱵᱟᱝᱟ᱾ ᱟᱨ ᱥᱟᱯᱳᱨᱴ ᱫᱚᱨᱠᱟᱨ ᱠᱩᱲᱤ ᱜᱤᱫᱽᱨᱟᱹ ᱠᱚᱦᱚᱸ, ᱡᱟᱛᱮ ᱩᱱᱠᱩ ᱟᱨᱦᱚᱸ ᱪᱮᱛᱟᱱ ᱞᱮᱵᱮᱞ ᱠᱚ ᱪᱟᱞᱟᱣ ᱫᱟᱲᱮᱭᱟᱜ ᱢᱟ᱾ ᱡᱮᱦᱮᱛᱩ ᱟᱵᱚ ᱱᱤᱡᱮ ᱜᱮ ᱵᱟᱵᱚ ᱥᱟᱯᱳᱨᱴ ᱮᱫ ᱠᱚᱣᱟ, ᱚᱱᱟ ᱠᱷᱟᱹᱛᱤᱨ ᱩᱱᱠᱩ ᱩᱱᱟᱹᱜ ᱪᱮᱛᱟᱱ ᱫᱷᱟᱹᱨᱤᱡ ᱦᱚᱸ ᱚᱯᱚᱨᱪᱩᱱᱤᱴᱤ ᱧᱟᱢ ᱠᱟᱛᱮ ᱨᱮᱦᱚᱸ ᱪᱮᱛᱟᱱ ᱠᱷᱚᱱ ᱟᱨᱚ ᱡᱟᱦᱟᱸ ᱵᱟᱝ ᱡᱟᱦᱟᱸ ᱠᱟᱨᱚᱱ ᱛᱮᱠᱚ ᱟᱴᱠᱟᱣ ᱫᱟᱨᱟᱢ ᱠᱚᱣᱟ᱾ ᱛᱚ ᱟᱵᱚ ᱡᱟᱹᱛᱤ ᱠᱷᱚᱱ ᱜᱮ ᱢᱟᱲᱟᱝ ᱠᱮᱴᱮᱡᱚᱜ ᱫᱚᱨᱠᱟᱨ, ᱡᱚᱛᱚ ᱦᱚᱲ ᱥᱟᱯᱳᱨᱴ ᱫᱚᱨᱠᱟᱨ, ᱛᱚᱵᱮᱭᱮᱱᱟ ᱩᱱᱠᱩ ᱦᱚᱸ ᱪᱮᱛᱟᱱ ᱟᱨᱚ ᱠᱚ ᱧᱟᱢ ᱤᱫᱤᱭᱟ ᱪᱟᱱᱥᱮᱥ᱾ ᱠᱤᱪᱷᱩ ᱠᱤᱪᱷᱩ ᱦᱚᱲ ᱠᱚ ᱞᱟᱹᱭᱮᱫ ᱠᱟᱱᱟ ᱡᱮ ᱠᱚᱲᱟ ᱜᱤᱫᱽᱨᱟᱹ ᱡᱩᱫᱤᱢ ᱵᱮᱨᱵᱟᱫ ᱦᱚᱪᱚᱭᱮᱭᱟ, ᱛᱟᱦᱚᱞᱮ ᱠᱷᱟᱱ ᱵᱚᱞ ᱠᱷᱮᱞ ᱫᱚᱦᱚᱭ ᱢᱮ᱾ ᱠᱩᱲᱤ ᱜᱤᱫᱽᱨᱟᱹ ᱡᱩᱫᱤᱢ ᱵᱮᱨᱵᱟᱫ ᱦᱚᱪᱚᱭᱮᱭᱟ, ᱛᱟᱦᱚᱞᱮ ᱠᱷᱟᱱ ᱢᱮᱞᱟ ᱴᱷᱮᱞᱟ ᱫᱚᱦᱚᱭ ᱢᱮ᱾ ᱴᱷᱤᱠ ᱱᱚᱣᱟ ᱡᱟᱭᱜᱟ ᱠᱷᱚᱱ ᱤᱧᱤᱧ ᱨᱚᱲᱟ ᱡᱮ ᱛᱤᱦᱤᱧ ᱢᱮᱞᱟ ᱴᱷᱮᱞᱟ ᱫᱚ ᱵᱟᱝ, ᱱᱚᱜᱼᱚᱭ ᱡᱮ ᱠᱷᱮᱞ ᱪᱮᱛᱟᱱ ᱨᱮ ᱟᱭᱢᱟ ᱦᱚᱲ ᱠᱚ ᱢᱮᱱᱫᱟ ᱡᱮ ᱵᱚᱞ ᱠᱷᱮᱞᱮ ᱪᱟᱞᱟᱣ ᱞᱮᱱᱠᱷᱟᱱ ᱩᱱᱤᱭ ᱵᱮᱨᱵᱟᱫᱚᱜᱼᱟ ᱥᱮᱭ ᱵᱟᱹᱲᱤᱡᱚᱜ ᱠᱟᱱᱟ᱾ ᱱᱚᱣᱟ ᱥᱚᱸᱜᱮ ᱛᱮ ᱚᱞᱚᱜ ᱯᱟᱲᱦᱟᱜ ᱨᱮᱭᱟᱜ ᱡᱟᱹᱨᱩᱲ ᱢᱮᱱᱟᱜᱼᱟ᱾ ᱱᱚᱣᱟ ᱪᱮᱫ ᱞᱮᱠᱟᱛᱮ ᱵᱟᱱᱟᱨ ᱠᱚ ᱢᱮᱱᱴᱮᱱ ᱞᱮᱠᱷᱟᱱ ᱵᱮᱥ ᱠᱚᱜᱼᱟ, ᱱᱚᱣᱟ ᱪᱮᱛᱟᱱ ᱨᱮ ᱱᱟᱥᱮᱭᱟᱜ ᱞᱟᱹᱭ ᱢᱮ᱾ ᱚᱱᱟ ᱫᱚ ᱯᱩᱨᱟᱹᱯᱩᱨᱤ ᱚᱠᱚᱭ ᱠᱷᱮᱞ ᱠᱟᱱᱟᱭ ᱥᱮ ᱚᱠᱚᱭ ᱯᱟᱲᱦᱟᱜ ᱠᱟᱱᱟᱭ, ᱩᱱᱤ ᱜᱤᱫᱽᱨᱟᱹ ᱩᱯᱚᱨ ᱜᱮ ᱰᱤᱯᱮᱱᱰ ᱮᱜᱼᱟᱭ, ᱩᱱᱤ ᱚᱠᱟ ᱨᱟᱥᱛᱟ ᱪᱟᱞᱟᱜ ᱥᱟᱱᱟᱭᱮ ᱠᱟᱱᱟ, ᱵᱟᱝ ᱪᱟᱞᱟᱜ ᱥᱟᱱᱟᱭᱮ ᱠᱟᱱᱟ᱾ ᱠᱷᱮᱞ ᱛᱮᱦᱚᱸ ᱚᱠᱚᱭ ᱦᱚᱸ ᱵᱟᱠᱚ ᱠᱷᱟᱨᱟᱯᱚᱜᱼᱟ, ᱯᱟᱲᱦᱟᱣ ᱛᱮᱦᱚᱸ ᱚᱠᱚᱭ ᱦᱚᱸ ᱵᱟᱠᱚ ᱠᱷᱟᱨᱟᱯᱚᱜᱼᱟ᱾ ᱵᱟᱱᱟᱨ ᱜᱮ ᱫᱚᱨᱠᱟᱨ᱾ ᱡᱟᱦᱟᱸ ᱢᱤᱫᱴᱟᱝ ᱠᱚᱨᱟᱣ ᱞᱮᱠᱷᱟᱱ ᱫᱚ ᱰᱤᱥᱵᱮᱞᱮᱱᱥᱚᱜᱼᱟ᱾ ᱛᱚ ᱠᱷᱮᱞ ᱦᱚᱸ ᱢᱤᱫ ᱨᱤᱫᱚᱢ ᱛᱮ ᱫᱚᱨᱠᱟᱨ, ᱯᱟᱲᱦᱟᱣ ᱦᱚᱸ ᱫᱚᱨᱠᱟᱨ᱾ ᱟᱫᱚ ᱱᱮᱛᱟᱨ ᱫᱚ ᱚᱱᱮ ᱚᱲᱟᱜ ᱠᱷᱚᱱ ᱢᱟᱲᱟᱝ ᱠᱷᱚᱱ ᱜᱮ ᱨᱮᱥᱴᱨᱤᱠᱥᱚᱱ ᱠᱚ ᱮᱢᱮᱜᱼᱟ ᱡᱮ ᱵᱟᱝᱟ, ᱯᱟᱲᱦᱟᱣ ᱜᱮ ᱢᱟᱲᱟᱝ, ᱠᱷᱮᱞ ᱫᱚ ᱢᱟᱲᱟᱝ ᱵᱟᱝᱟ᱾ ᱛᱚ ᱚᱱᱠᱟ ᱜᱮ ᱜᱤᱫᱽᱨᱟᱹ ᱦᱚᱲᱟᱜ ᱦᱚᱸ ᱥᱤᱰᱤᱭᱩᱞ ᱚᱱᱠᱟ ᱵᱮᱱᱟᱣ ᱫᱚᱨᱠᱟᱨ ᱡᱮ ᱱᱤᱭᱟᱹ ᱴᱟᱭᱤᱢ ᱩᱱᱤ ᱯᱟᱲᱦᱟᱜ ᱟᱭ, ᱱᱤᱭᱟᱹ ᱴᱟᱭᱤᱢ ᱩᱱᱤ ᱠᱷᱮᱞ ᱮ ᱪᱟᱞᱟᱜᱼᱟ, ᱛᱚᱵᱮᱭᱮᱱᱟ ᱫᱚ ᱩᱱᱤᱭᱟᱜ ᱢᱟᱭᱤᱱᱰ ᱦᱚᱸ ᱯᱷᱨᱮᱥ ᱛᱟᱦᱮᱱᱟ᱾ ᱥᱟᱨᱟ ᱜᱷᱟᱹᱲᱤᱡ ᱚᱲᱟᱜ ᱨᱮ ᱯᱟᱲᱦᱟᱣ, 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 ᱛᱟᱨᱯᱚᱨᱮ ᱯᱷᱳᱱ ᱱᱮᱛᱟᱨ ᱢᱟ ᱡᱮᱦᱮᱛᱩ ᱦᱮᱡ ᱟᱠᱟᱱᱟ, ᱛᱚ ᱚᱱᱟ ᱫᱚ ᱜᱤᱫᱽᱨᱟᱹ ᱠᱷᱮᱛᱨᱮ ᱦᱚᱸ ᱯᱨᱚᱵᱞᱮᱢ ᱜᱮᱭᱟ, ᱩᱱᱟᱹᱜ ᱴᱟ ᱵᱷᱟᱹᱜᱤ ᱵᱟᱝᱟ᱾ ᱛᱚ ᱵᱟᱱᱟᱨ ᱜᱮ ᱵᱟᱹᱧ ᱞᱟᱹᱭᱟ ᱡᱮ ᱥᱩᱫᱷᱩ ᱯᱟᱲᱦᱟᱣ ᱜᱮ ᱫᱚᱨᱠᱟᱨ ᱥᱮ ᱥᱩᱫᱷᱩ ᱠᱷᱮᱞ ᱜᱮ ᱫᱚᱨᱠᱟᱨ, ᱛᱚ ᱵᱟᱱᱟᱨ ᱜᱮ ᱫᱚᱨᱠᱟᱨ ᱤᱠᱩᱣᱟᱞᱤ, ᱯᱟᱲᱦᱟᱣ ᱦᱚᱸ ᱠᱷᱮᱞ ᱦᱚᱸ᱾ ᱥᱩᱫᱷᱩ ᱠᱷᱮᱞ ᱵᱚᱞᱮ ᱫᱚ ᱵᱟᱝ, ᱡᱟᱦᱟᱸᱭ ᱮᱱᱮᱡ ᱥᱮᱨᱮᱧ ᱨᱮ ᱦᱮᱱᱟᱜ ᱠᱚᱣᱟ ᱩᱱᱠᱩ ᱠᱷᱮᱛᱨᱮ ᱦᱚᱸ, ᱡᱟᱦᱟᱸᱭ ᱮᱴᱟᱜ ᱟᱨᱴᱤᱥᱴ ᱠᱟᱱᱟ ᱠᱚ ᱩᱱᱠᱩ ᱠᱷᱮᱛᱨᱮ ᱦᱚᱸ, ᱵᱟᱱᱟᱨ ᱜᱮ ᱫᱚᱨᱠᱟᱨ᱾ ᱴᱷᱤᱠ, ᱚᱞᱚᱜ ᱯᱟᱲᱦᱟᱜ ᱡᱩᱫᱤ ᱴᱷᱤᱠ ᱞᱮᱠᱟᱛᱮ ᱚᱞᱚᱜ ᱯᱟᱲᱦᱟᱜ ᱫᱚᱨᱠᱟᱨᱟ, ᱛᱟᱦᱚᱞᱮ ᱠᱷᱟᱱ ᱠᱷᱮᱞ ᱨᱮᱭᱟᱜ ᱦᱚᱸ ᱫᱚᱨᱠᱟᱨ ᱢᱮᱱᱟᱜᱼᱟ᱾ ᱦᱚᱲᱢᱚ ᱡᱩᱫᱤ ᱴᱷᱤᱠ ᱴᱷᱟᱠ ᱵᱟᱝ ᱛᱟᱦᱮᱸ ᱞᱮᱱᱠᱷᱟᱱ ᱯᱟᱲᱦᱟᱣ ᱨᱮ ᱢᱚᱱ ᱦᱚᱸ ᱵᱟᱝ ᱜᱟᱰᱟᱣᱚᱜᱼᱟ ᱥᱮ ᱵᱟᱝᱵᱚᱱ ᱞᱟᱦᱟ ᱫᱟᱲᱮᱭᱟᱜᱼᱟ ᱯᱟᱲᱦᱟᱣ ᱥᱮᱫ᱾ ᱟᱹᱰᱤ ᱫᱟᱢᱟᱱ ᱠᱟᱛᱷᱟ ᱟᱢᱮᱢ ᱞᱟᱹᱭ ᱠᱮᱫᱟ᱾ ᱴᱷᱤᱠ ᱜᱮᱭᱟ, ᱱᱚᱝᱠᱟ ᱜᱮ ᱟᱨᱦᱚᱸ ᱡᱟᱦᱟᱸ ᱛᱤᱥ ᱱᱚᱝᱠᱟ ᱧᱟᱯᱟᱢ ᱦᱩᱭ ᱞᱮᱱᱠᱷᱟᱱ ᱥᱮ ᱱᱚᱝᱠᱟ ᱟᱵᱚᱨᱮᱱ ᱛᱤᱱᱟᱹᱜ ᱢᱮᱱᱟᱜ ᱠᱚᱣᱟ, ᱵᱤᱥᱮᱥ ᱠᱟᱭᱛᱮ ᱤᱧᱤᱧ ᱢᱮᱱᱟ ᱡᱮᱦᱮᱛᱩ ᱟᱢ ᱫᱚ ᱜᱟᱛᱮᱜ ᱥᱚᱸᱜᱮ ᱡᱚᱲᱟᱣ ᱢᱮᱱᱟᱢᱟ, ᱤᱧᱤᱧ ᱠᱷᱚᱡᱚᱜᱼᱟ ᱡᱮ ᱜᱟᱛᱮᱜ ᱪᱮᱛᱟᱱ ᱨᱮ ᱛᱷᱚᱲᱟ ᱜᱟᱱ ᱡᱮᱢᱚᱱ ᱩᱛᱥᱟᱦᱚ ᱠᱚ ᱧᱟᱢ᱾ ᱱᱚᱣᱟ ᱞᱟᱹᱜᱤᱫ ᱛᱮ ᱱᱚᱣᱟᱧ ᱱᱟᱥᱮᱭᱟᱜ ᱢᱤᱫ ᱵᱟᱨ ᱫᱟᱢᱟᱱ ᱠᱟᱛᱷᱟᱢ ᱞᱟᱹᱭ ᱠᱮᱫᱟ, ᱚᱱᱟ ᱤᱭᱟᱹᱛᱮ ᱟᱨᱦᱚᱸ ᱥᱟᱭ ᱥᱟᱭ ᱥᱟᱨᱦᱟᱣ᱾ ᱢᱟ ᱮᱱᱠᱷᱟᱱ, ᱟᱭᱢᱟ ᱥᱟᱨᱦᱟᱣ᱾ ᱵᱟᱹᱵᱩ ᱛᱟᱢ ᱟᱨ ᱢᱟᱹᱭ ᱛᱟᱢ ᱟᱭᱟᱜ ᱚᱲᱟᱜ ᱠᱷᱚᱱ, ᱟᱭᱟᱜ ᱚᱲᱟᱜ ᱨᱮᱱ ᱦᱚᱲ, ᱟᱭᱟᱜ ᱥᱚᱢᱟᱡᱽ ᱠᱷᱚᱱ, ᱟᱭᱟᱜ ᱥᱟᱶᱛᱟ ᱠᱷᱚᱱ, ᱟᱭᱟᱜ ᱫᱤᱥᱚᱢ ᱠᱷᱚᱱ ᱡᱩᱫᱤ ᱥᱟᱯᱳᱨᱴ ᱵᱟᱭ ᱧᱟᱢᱟ, ᱩᱱᱤ ᱫᱚ ᱴᱷᱤᱠ ᱴᱷᱟᱠ ᱡᱟᱭᱜᱟ ᱫᱚ ᱚᱦᱚᱜᱮᱭ ᱥᱮᱴᱮᱨ ᱫᱟᱲᱮᱭᱟᱜᱼᱟ᱾ ᱚᱱᱠᱟᱜᱮ ᱟᱵᱚ ᱥᱚᱢᱟᱡᱽ ᱨᱮᱱ ᱛᱤᱨᱞᱟᱹ ᱠᱚᱦᱚᱸ ᱟᱨᱦᱚᱸ ᱡᱟᱦᱟᱸᱭ ᱱᱤᱛᱚᱜ ᱥᱯᱳᱨᱴᱥ ᱨᱮᱠᱚ ᱦᱤᱡᱩᱜ ᱠᱟᱱᱟ, ᱠᱷᱮᱞᱳᱸᱰ ᱨᱮᱠᱚ ᱦᱤᱡᱩᱜ ᱠᱟᱱᱟ, ᱱᱩᱠᱩ ᱠᱚ ᱴᱷᱤᱠ ᱴᱷᱟᱠ ᱵᱷᱟᱵᱮ ᱱᱩᱠᱩ ᱥᱟᱯᱳᱨᱴ ᱮᱢᱟ ᱠᱚ ᱠᱷᱟᱱ, ᱴᱷᱤᱠ ᱴᱷᱤᱠ ᱱᱩᱠᱩ ᱟᱠᱚᱣᱟᱜ ᱡᱟᱦᱟᱸ ᱠᱩᱠᱢᱩ ᱰᱟᱦᱟᱨ, ᱡᱟᱦᱟᱸ ᱴᱷᱮᱱ ᱥᱮᱴᱮᱨᱚᱜ ᱨᱮᱱᱟᱜ ᱡᱟᱦᱟᱸ ᱠᱚ ᱵᱷᱟᱵᱽᱱᱟ ᱛᱟᱠᱚ, ᱚᱸᱰᱮ ᱠᱚ ᱥᱮᱴᱮᱨᱚᱜ ᱜᱮᱭᱟ ᱠᱚ᱾ ᱟᱨ ᱡᱟᱦᱟᱸ ᱠᱚᱣᱟᱜ ᱥᱚᱢᱟᱡᱽ ᱨᱮᱱ ᱡᱟᱦᱟᱸᱭ ᱢᱟᱹᱱᱢᱤ ᱠᱚᱠᱚ ᱞᱟᱹᱞᱟᱹᱭ ᱠᱟᱱᱟ ᱠᱚ, ᱥᱟᱱᱛᱟᱲ ᱛᱤᱨᱞᱟᱹ ᱠᱚ ᱡᱩᱫᱤ ᱱᱤᱛᱚᱜ ᱯᱷᱩᱴᱵᱚᱞ ᱠᱚ ᱠᱷᱮᱞᱳᱸᱰᱟ, ᱮᱴᱟᱜ ᱥᱯᱳᱨᱴᱥ ᱨᱮᱠᱚ ᱠᱷᱮᱞᱳᱸᱰᱟ, ᱱᱩᱠᱩ ᱠᱚ ᱵᱟᱹᱲᱤᱡ ᱪᱟᱵᱟᱜᱼᱟ, ᱱᱚᱝᱨᱟ ᱪᱟᱵᱟᱜ ᱟᱠᱚ, ᱚᱞᱚᱜ ᱯᱟᱲᱦᱟᱣ ᱵᱟᱠᱚ ᱥᱮᱬᱟ ᱫᱟᱲᱮᱭᱟᱜᱼᱟ᱾ ᱱᱚᱣᱟ ᱫᱷᱟᱨᱚᱱᱟ ᱫᱚ ᱴᱷᱤᱠ ᱵᱟᱝ ᱠᱟᱱᱟ᱾ ᱱᱚᱣᱟ ᱫᱚᱭ ᱞᱟᱹᱭ ᱠᱮᱫᱟ ᱢᱟᱹᱭ ᱠᱩᱥᱩᱢ ᱢᱟᱱᱰᱤ᱾ ᱪᱮᱫᱟᱜ ᱵᱟᱝ ᱥᱮ ᱩᱱᱤᱭ ᱵᱟᱰᱟᱭᱟᱭ ᱡᱮ ᱚᱞᱚᱜ ᱯᱟᱲᱦᱟᱣ ᱞᱮᱠᱷᱟᱱ ᱫᱚ ᱠᱷᱮᱞᱳᱸᱰ ᱫᱚᱨᱠᱟᱨ ᱜᱮᱭᱟ, ᱟᱵᱟᱨ ᱠᱷᱮᱞᱳᱸᱰ ᱮᱢ ᱞᱟᱦᱟᱭ ᱠᱷᱟᱱ ᱫᱚ ᱚᱞᱚᱜ ᱯᱟᱲᱦᱟᱣ ᱦᱚᱸ ᱫᱚᱨᱠᱟᱨᱟ᱾ ᱵᱟᱱᱟᱠᱤᱱ ᱱᱚᱣᱟ ᱠᱤᱱ ᱴᱷᱤᱠ ᱴᱷᱟᱠ ᱯᱮᱨᱟᱞᱟᱞ ᱛᱮ ᱵᱟᱢ ᱤᱫᱤ ᱞᱮᱠᱷᱟᱱ ᱟᱢ ᱟᱢᱟᱝ ᱴᱟᱨᱜᱮᱴ ᱨᱮ, ᱟᱢᱟᱝ ᱡᱟᱦᱟᱸ ᱱᱤᱥᱟᱹᱱ ᱨᱮ, ᱟᱢᱟᱝ ᱡᱚᱥ ᱨᱮ ᱵᱟᱝ ᱮᱢ ᱥᱮᱴᱮᱨ ᱫᱟᱲᱮᱭᱟᱜᱼᱟ᱾ ᱪᱮᱫ ᱠᱚ ᱞᱟᱹᱭ ᱠᱟᱫᱟ ᱠᱩᱥᱩᱢ ᱢᱟᱱᱰᱤ, ᱚᱱᱟ ᱠᱚᱵᱚᱱ ᱟᱸᱡᱚᱢ ᱜᱚᱫ ᱞᱮᱜᱮ ᱫᱮᱞᱟ᱾ ᱟᱨ ᱱᱚᱣᱟ ᱫᱚᱭ ᱜᱮᱢᱮᱨ ᱟᱹᱜᱩ ᱟᱠᱟᱫ ᱵᱚᱱᱟ ᱟᱵᱚᱨᱮᱱ ᱥᱤᱱᱤᱭᱟᱨ ᱨᱤᱯᱳᱨᱴᱟᱨ ᱵᱷᱤᱢᱥᱮᱱ ᱢᱩᱨᱢᱩ᱾ 2 ᱫᱤᱱ ᱨᱮᱭᱟᱜ ᱡᱟᱦᱟᱸ ᱠᱷᱮᱞᱳᱰ ᱦᱮᱯᱨᱟᱣ ᱛᱟᱦᱮᱸ ᱠᱟᱱᱟ ᱱᱚᱣᱟ ᱥᱤᱣᱲᱤ ᱟᱵᱫᱟᱨᱯᱩᱨ ᱥᱯᱳᱨᱴᱥ ᱠᱞᱟᱵᱽ ᱨᱮ, ᱱᱚᱣᱟ ᱨᱮ ᱮᱦᱚᱵ ᱠᱷᱚᱱ ᱢᱩᱪᱟᱹᱫ ᱦᱟᱹᱵᱤᱡ ᱛᱮ ᱟᱵᱚᱨᱮᱱ ᱥᱟᱱᱛᱟᱲ ᱛᱤᱨᱞᱟᱹ ᱠᱩᱥᱩᱢ ᱢᱟᱨᱰᱤ ᱮᱦᱚᱵ ᱠᱷᱚᱱ ᱢᱩᱪᱟᱹᱫ ᱦᱟᱹᱵᱤᱡ ᱱᱚᱝᱠᱟᱭ ᱯᱚᱨᱤᱪᱟᱞᱚᱱᱟ ᱠᱮᱫᱟ᱾ ᱱᱚᱣᱟ ᱮᱞᱟᱠᱟ ᱨᱮᱱ ᱦᱚᱲ ᱠᱚ ᱢᱮᱱᱫᱟ, ᱱᱤᱛ ᱦᱟᱹᱵᱤᱡ ᱛᱮ ᱟᱞᱮ ᱱᱚᱝᱠᱟᱱᱟᱜ ᱵᱟᱞᱮ ᱧᱮᱞ ᱠᱟᱫᱟ, ᱥᱮ ᱫᱤᱠᱩ ᱞᱮ ᱧᱮᱞ ᱟᱠᱟᱫ ᱠᱚ ᱨᱮᱦᱚᱸ ᱥᱟᱱᱛᱟᱲ ᱛᱤᱨᱞᱟᱹ ᱫᱚ ᱵᱟᱞᱮ ᱧᱮᱞ ᱟᱠᱟᱫ ᱠᱚᱣᱟ᱾ ᱱᱤᱛᱚᱜ ᱛᱤᱦᱤᱧ ᱱᱤᱛᱚᱜ ᱵᱚᱱ ᱵᱟᱰᱟᱭᱟ ᱡᱮ ᱪᱮᱫ ᱞᱮᱠᱟᱛᱮ ᱱᱚᱰᱮᱱᱟᱜ ᱚᱵᱷᱤᱜᱽᱜᱚᱛᱟ ᱪᱮᱫ ᱞᱮᱠᱟᱭ ᱧᱟᱢ ᱠᱮᱫᱟ, ᱥᱮ ᱟᱡ ᱟᱨᱦᱚᱸ ᱪᱮᱫ ᱟᱥ ᱢᱮᱱᱟᱜ ᱛᱟᱭᱟ᱾ ᱛᱤᱦᱤᱧ ᱡᱮ ᱱᱚᱜᱼᱚᱭ 2 ᱫᱤᱱ ᱨᱮᱭᱟᱜ ᱠᱷᱮᱞᱳᱰ ᱦᱮᱯᱨᱟᱣ ᱦᱩᱭᱮᱱ, ᱱᱚᱣᱟ ᱨᱮ ᱱᱚᱰᱮ ᱛᱤᱱᱟᱹᱜ ᱧᱮᱧᱮᱞᱤᱭᱟᱹ ᱠᱚ ᱛᱟᱦᱮᱸ ᱠᱟᱱᱟ, ᱟᱹᱰᱤ ᱨᱟᱹᱥᱠᱟᱹ ᱠᱚ ᱵᱩᱡᱽ ᱠᱮᱫᱟ᱾ ᱱᱚᱣᱟ ᱨᱮ ᱟᱢᱟᱜ ᱚᱵᱷᱤᱜᱽᱜᱚᱛᱟ ᱪᱮᱫ ᱞᱮᱠᱟ? ᱟᱢ ᱪᱮᱫ ᱞᱮᱠᱟᱢ ᱵᱩᱡᱷᱟᱹᱣ ᱠᱮᱫᱟ ᱱᱚᱰᱮ ᱦᱮᱡ ᱠᱟᱛᱮ? ᱜᱚᱛᱚ 2 ᱥᱮᱨᱢᱟ ᱵᱟᱝ ᱦᱩᱭ ᱠᱟᱱ ᱛᱟᱦᱮᱸᱜᱼᱟ ᱥᱮ ᱠᱷᱮᱞᱟ, ᱛᱚ ᱤᱱᱟᱹ ᱯᱚᱨᱮ ᱱᱤᱭᱟᱹ ᱜᱮ ᱤᱧᱟᱹᱜ ᱯᱷᱟᱨᱥᱴ ᱢᱮᱪ ᱛᱟᱦᱮᱸ ᱠᱟᱱᱟ᱾ ᱛᱚ ᱟᱹᱰᱤ ᱨᱟᱹᱥᱠᱟᱹ ᱜᱤᱧ ᱵᱩᱡᱷᱟᱹᱣ ᱠᱮᱜᱼᱟ, ᱟᱹᱰᱤ ᱵᱮᱥ ᱛᱮ ᱯᱚᱨᱤᱪᱟᱞᱚᱱᱟ ᱦᱩᱭᱱᱟ, ᱡᱚᱛᱚ ᱚᱰᱤᱭᱮᱱᱥ ᱠᱚᱦᱚᱸ ᱫᱚᱢᱮ ᱵᱮᱥ ᱠᱚ ᱛᱟᱦᱮᱸ ᱠᱟᱱᱟ, ᱟᱨ ᱯᱞᱮᱭᱟᱨᱥ ᱠᱚᱦᱚᱸ ᱫᱚᱢᱮ ᱵᱷᱟᱹᱜᱤ ᱠᱚ ᱛᱟᱦᱮᱸ ᱠᱟᱱᱟ, ᱥᱟᱯᱳᱨᱴᱤᱵᱷ ᱠᱚ ᱛᱟᱦᱮᱸ ᱠᱟᱱᱟ, ᱛᱚ ᱠᱳᱱᱳ ᱚᱥᱩᱵᱤᱫᱷᱟ ᱵᱟᱝ ᱦᱩᱭ ᱠᱟᱱᱟ, ᱫᱚᱢᱮ ᱨᱟᱹᱥᱠᱟᱹ ᱜᱤᱧ ᱵᱩᱡᱷᱟᱹᱣ ᱠᱮᱜᱼᱟ᱾ ᱫᱟᱨᱟᱭ ᱠᱟᱱ ᱫᱤᱱ ᱨᱮ ᱱᱚᱰᱮ ᱜᱮ ᱟᱨᱦᱚᱸ ᱠᱚ ᱱᱮᱣᱛᱟ ᱛᱟᱨᱟ ᱞᱮᱢᱮᱠᱷᱟᱱ ᱟᱢ ᱦᱤᱡᱩᱜ ᱟᱢ ᱥᱮ ᱪᱮᱫ ᱞᱮᱠᱟᱢ ᱞᱟᱹᱭᱮᱫᱟ? ᱦᱚᱸ, ᱦᱚᱸ, ᱦᱤᱡᱩᱜ ᱟᱹᱧ, ᱪᱮᱫᱟᱜ ᱵᱟᱹᱧ ᱦᱤᱡᱩᱜᱼᱟ? ᱤᱧ ᱫᱚ ᱟᱹᱰᱤ ᱨᱟᱹᱥᱠᱟᱹᱧ ᱵᱩᱡᱷᱟᱹᱣ ᱠᱟᱜᱼᱟ ᱱᱚᱰᱮ ᱦᱮᱡ ᱠᱟᱛᱮ, ᱟᱨ ᱯᱮᱲᱟ ᱞᱮᱠᱟ ᱦᱚᱸ ᱚᱠᱚᱭ ᱚᱲᱟᱜ ᱨᱤᱧ ᱛᱟᱦᱮᱸ ᱠᱟᱱᱟ, ᱚᱠᱚᱭ ᱫᱟᱫᱟ ᱚᱲᱟᱜ ᱨᱮ, ᱩᱱᱠᱩ ᱦᱚᱸ ᱟᱹᱰᱤ ᱠᱚ ᱵᱮᱥᱟ, ᱚᱠᱚᱭ ᱫᱟᱫᱟ ᱤᱧᱮ ᱠᱚᱱᱴᱟᱠᱴ ᱞᱤᱫᱤᱧᱟ, ᱩᱱᱤ ᱦᱚᱸ ᱟᱹᱰᱤ ᱵᱮᱥᱟᱭ, ᱛᱚ ᱤᱧ ᱫᱚ ᱟᱹᱰᱤ ᱨᱟᱹᱥᱠᱟᱹᱧ ᱵᱩᱡᱷᱟᱹᱣ ᱠᱟᱜᱼᱟ, ᱟᱹᱰᱤ ᱢᱚᱡᱽ᱾ ᱛᱚ ᱮᱨ ᱯᱚᱨᱮᱨ ᱵᱟᱨ ᱦᱚᱸ ᱡᱚᱠᱷᱚᱱ ᱠᱚ ᱦᱚᱦᱚᱣᱟᱹᱧᱟ, ᱤᱧ ᱫᱚ ᱚᱵᱚᱥᱥᱳᱭᱤᱧ ᱦᱤᱡᱩᱜᱼᱟ᱾ ᱟᱹᱰᱤ ᱟᱭᱢᱟ ᱟᱭᱢᱟ ᱥᱟᱨᱦᱟᱣ, ᱟᱢᱟᱜ ᱫᱟᱢᱟᱱ ᱠᱟᱛᱷᱟ᱾ ᱢᱮᱱᱠᱷᱟᱱ ᱟᱨ ᱢᱤᱫᱴᱮᱡ ᱱᱚᱰᱮ ᱵᱟᱰᱟᱭ ᱥᱟᱱᱟᱭᱮᱫ ᱞᱮᱭᱟ ᱡᱮ ᱢᱤᱫ ᱵᱟᱨ ᱦᱚᱲ ᱱᱚᱰᱮ ᱠᱚ ᱢᱮᱱᱮᱫ ᱛᱟᱦᱮᱱᱟ, ᱚᱰᱤᱭᱮᱱᱥ ᱠᱚ, ᱡᱮ ᱱᱩᱱᱟᱹᱜ ᱢᱩᱥᱠᱤᱞᱟᱜ ᱛᱟᱞᱟ ᱨᱮᱦᱚᱸ ᱱᱚᱜᱼᱚᱭ ᱡᱮ ᱯᱚᱨᱤᱪᱟᱞᱚᱱᱟ ᱠᱮᱫ, ᱱᱚᱣᱟ ᱡᱮ ᱢᱤᱫ ᱵᱟᱨ ᱦᱚᱲ ᱴᱷᱮᱡ ᱠᱷᱚᱡ ᱟᱸᱡᱚᱢᱚᱜ ᱠᱟᱱ ᱥᱮ ᱟᱢᱮᱢ ᱟᱸᱡᱚᱢ ᱛᱤᱭᱟᱹᱜ ᱟᱠᱟᱫᱟ, ᱱᱚᱣᱟ ᱨᱮ ᱟᱢ ᱪᱮᱫ ᱞᱮᱠᱟ? ᱛᱚ ᱤᱧ ᱫᱚ ᱟᱹᱰᱤ ᱨᱟᱹᱥᱠᱟᱹ ᱜᱤᱧ ᱵᱩᱡᱷᱟᱹᱣᱮᱫᱼᱟ ᱡᱮ ᱩᱱᱠᱩ ᱦᱚᱸ ᱤᱧᱟᱹᱜ ᱦᱟᱨᱰ ᱣᱟᱨᱠ, ᱤᱧᱟᱹᱜ ᱯᱚᱨᱤᱥᱨᱚᱢ ᱠᱚ ᱵᱩᱡᱷᱟᱹᱣ ᱠᱟᱜᱼᱟ ᱟᱨ ᱠᱚ ᱥᱟᱯᱳᱨᱴ ᱤᱧ ᱠᱟᱱᱟ᱾ ᱛᱚ ᱤᱧ ᱫᱚ ᱟᱹᱰᱤ ᱜᱮ ᱨᱟᱹᱥᱠᱟᱹᱧ ᱵᱩᱡᱷᱟᱹᱣᱮᱫᱼᱟ ᱟᱨ ᱟᱹᱰᱤ ᱥᱟᱨᱦᱟᱣ ᱩᱱᱠᱩ᱾ ᱟᱪᱪᱷᱟ, ᱟᱢ ᱫᱚ ᱚᱠᱟ ᱠᱷᱚᱱᱮᱢ ᱦᱮᱡ ᱟᱠᱟᱱᱟ? ᱤᱧ ᱫᱚ ᱱᱚᱫᱤᱭᱟ ᱠᱚᱞᱟᱱᱤ᱾ ᱟᱯᱮ ᱚᱲᱟᱜ ᱨᱮ ᱚᱠᱚᱭ ᱠᱚ ᱦᱮᱱᱟᱜ ᱠᱚᱣᱟ? ᱚᱲᱟᱜ ᱨᱮᱫᱚ ᱠᱟᱠᱟ ᱦᱮᱱᱟᱭᱟ, ᱵᱟᱵᱟ ᱦᱮᱱᱟᱭᱟ, ᱟᱭᱳ ᱟᱨ ᱤᱧ᱾ ᱮᱢᱱᱤ ᱱᱚᱣᱟ ᱪᱷᱟᱰᱟ ᱠᱟᱛᱮ ᱟᱨ ᱪᱮᱫ ᱠᱚᱢ ᱪᱤᱠᱟᱹᱭᱟ? ᱱᱚᱣᱟ ᱪᱷᱟᱰᱟ ᱠᱟᱛᱮ ᱫᱚ ᱤᱧ ᱫᱚ ᱳᱭᱮᱥᱴ ᱵᱮᱝᱜᱚᱞ ᱯᱩᱞᱤᱥ ᱨᱮ ᱦᱤᱱᱟᱹᱧᱟ᱾ ᱴᱷᱤᱠ, ᱟᱢᱟᱜ ᱧᱩᱛᱩᱢ? ᱠᱩᱥᱩᱢ ᱢᱟᱱᱰᱤ᱾ ᱟᱹᱰᱤ ᱟᱹᱰᱤ ᱥᱟᱨᱦᱟᱣ, ᱟᱢᱟᱜ ᱫᱟᱢᱟᱱ ᱠᱟᱛᱷᱟ ᱟᱸᱡᱚᱢ ᱠᱟᱛᱮ᱾ ᱫᱟᱨᱟᱭ ᱠᱟᱱ ᱫᱤᱱ ᱨᱮ ᱟᱨᱦᱚᱸ ᱱᱚᱝᱠᱟ ᱜᱮᱞᱮ ᱟᱥᱚᱜᱼᱟ ᱟᱢ ᱴᱷᱮᱱ ᱠᱷᱚᱱ, ᱡᱟᱛᱮ ᱟᱵᱚᱨᱮᱱ ᱥᱟᱱᱛᱟᱞ ᱵᱚᱭᱦᱟ ᱠᱚ ᱥᱮ ᱥᱟᱱᱛᱟᱞ ᱛᱤᱨᱞᱟᱹ ᱦᱚᱯᱚᱱ ᱠᱚ ᱟᱢ ᱧᱮᱞᱛᱮ ᱟᱨᱦᱚᱸ ᱞᱟᱦᱟ ᱥᱮᱫ ᱠᱚ ᱦᱤᱡᱩᱜ ᱢᱟ, ᱱᱤᱭᱟᱹ ᱜᱮ ᱟᱞᱮᱭᱟᱜ ᱟᱥ᱾ ᱵᱤᱨᱵᱷᱩᱢ ᱠᱷᱚᱱ ᱥᱟᱹᱜᱩᱱ ᱠᱷᱚᱵᱚᱨᱤᱭᱟᱹ ᱵᱷᱤᱢᱥᱮᱱ ᱢᱩᱨᱢᱩ᱾ ᱛᱤᱦᱤᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱞᱟᱛᱮ ᱵᱟᱲᱟᱭ ᱦᱚᱪᱚ ᱞᱮᱯᱮ ᱟᱨ ᱥᱟᱱᱟᱢ ᱠᱚᱴᱷᱮᱱ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾